ᱡᱚᱛᱚ ᱠᱚᱜᱮ ᱡᱚᱦᱟᱨ᱾ ᱤᱧ ᱛᱮᱦᱮᱧ ᱜᱩᱲ ᱯᱤᱴᱷᱟᱹᱧ ᱵᱮᱱᱟᱣᱮᱫᱼᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱮᱫᱼᱟ᱾ ᱱᱚᱣᱟ ᱫᱚ ᱚᱲᱟᱜ ᱨᱮᱦᱚᱸ ᱯᱮ ᱵᱮᱱᱟᱣ ᱫᱟᱲᱮᱭᱟᱜᱼᱟ, ᱟᱹᱰᱤ ᱥᱚᱦᱚᱡ ᱜᱮᱭᱟ᱾ ᱜᱩᱲ ᱯᱤᱴᱷᱟᱹ ᱠᱤᱢᱵᱟ ᱟᱹᱨᱤᱥᱟ ᱯᱤᱴᱷᱟᱹ ᱵᱮᱱᱟᱣ ᱵᱟᱠᱷᱨᱟ ᱱᱚᱜᱼᱚᱭ ᱛᱚᱨᱟᱧ ᱠᱚᱨᱟᱧ ᱪᱚᱸᱫᱟ ᱟᱠᱟᱫᱼᱟ᱾ ᱠᱚᱨᱟ ᱢᱟ ᱞᱚᱞᱚᱭᱮᱱᱟ, ᱱᱤᱛᱚᱜ ᱠᱚᱢ ᱫᱷᱟᱨᱟ ᱤᱧ ᱫᱟᱜ ᱤᱧ ᱮᱢᱮᱜᱼᱟ᱾ ᱫᱟᱜ ᱫᱚ ᱱᱚᱰᱮ ᱠᱚᱢ ᱫᱷᱟᱨᱟ ᱜᱤᱧ ᱮᱢᱮᱜᱼᱟ᱾ ᱱᱤᱛᱚᱜ ᱫᱚ ᱢᱤᱫ ᱯᱩᱣᱟᱹ ᱜᱟᱱ ᱤᱫᱤ ᱟᱠᱟᱫᱟᱹᱧ ᱜᱩᱲ, ᱚᱱᱟᱧ ᱮᱢᱮᱜᱼᱟ᱾ ᱱᱚᱣᱟ ᱜᱩᱲ ᱫᱚ ᱤᱧ ᱜᱮᱡᱮᱨ ᱠᱟᱛᱮ ᱫᱚ ᱵᱟᱹᱧ ᱤᱫᱤ ᱟᱠᱟᱫᱼᱟ, ᱟᱯᱮ ᱜᱮᱡᱮᱨ ᱠᱟᱛᱮ ᱱᱟᱜ ᱤᱫᱤ ᱯᱮ, ᱮᱱᱠᱷᱟᱱ ᱫᱚ ᱟᱹᱰᱤ ᱞᱚᱜᱚᱱ ᱢᱮᱞᱴᱚᱜᱼᱟ᱾ ᱱᱚᱜᱼᱚᱭ ᱛᱚᱨᱟᱧ ᱡᱚᱛᱚ ᱜᱩᱲᱤᱧ ᱮᱢ ᱠᱮᱫᱟ, ᱱᱤᱛᱚᱜ ᱵᱚᱱ ᱜᱷᱟᱱᱴᱟᱭᱟᱵᱚᱱ᱾ ᱱᱤᱛᱚᱜ ᱱᱚᱣᱟ ᱜᱷᱟᱱᱴᱟ ᱡᱚᱠᱷᱚᱱ ᱱᱚᱝᱠᱟ ᱱᱟᱥᱮ ᱫᱚᱵᱚᱱ ᱛᱩᱠᱩᱡ ᱧᱚᱜᱟᱵᱚᱱ, ᱮᱱᱠᱷᱟᱱ ᱫᱚ ᱟᱹᱰᱤ ᱞᱚᱜᱚᱱ ᱢᱮᱞᱴᱚᱜᱼᱟ᱾ ᱱᱚᱣᱟ ᱛᱚᱨᱟ ᱧᱮᱞ ᱯᱮ, ᱢᱮᱞᱴ ᱮᱱᱟ᱾ ᱱᱤᱛᱚᱜ ᱫᱚ ᱨᱟᱥᱮᱧ ᱮᱢᱮᱜᱼᱟ᱾ ᱱᱚᱣᱟ ᱨᱟᱥᱮ ᱵᱤᱞᱠᱩᱞ ᱚᱯᱥᱚᱱᱟᱞ ᱠᱟᱱᱟ, ᱡᱩᱫᱤ ᱟᱯᱮ ᱵᱟᱯᱮ ᱯᱚᱥᱚᱱᱫᱟ ᱟᱯᱮ ᱟᱞᱚᱯᱮ ᱮᱢᱟ ᱯᱮ᱾ ᱱᱤᱛᱚᱜ ᱠᱟᱹᱴᱤᱡ ᱵᱚᱱ ᱵᱮᱥ ᱫᱷᱟᱨᱟ ᱵᱚᱱ ᱜᱷᱟᱱᱴᱟᱭᱟᱵᱚᱱ᱾ ᱱᱚᱣᱟ ᱦᱳᱞ ᱯᱨᱚᱥᱮᱥ ᱨᱮ ᱤᱧ ᱜᱮᱥ ᱫᱚ ᱢᱤᱰᱤᱭᱟᱢ ᱨᱮᱜᱮᱧ ᱫᱚᱦᱚ ᱟᱠᱟᱫᱼᱟ᱾ ᱱᱤᱛᱚᱜ ᱫᱚ ᱯᱮᱭᱟ ᱜᱟᱱ ᱤᱞᱟᱭᱪᱤ ᱱᱚᱝᱠᱟ ᱜᱮᱡᱮᱨ ᱠᱟᱛᱮ ᱚᱱᱟᱧ ᱮᱢᱮᱜᱼᱟ᱾ ᱮᱱᱠᱷᱟᱱ ᱫᱚ ᱵᱮᱥ ᱫᱷᱟᱨᱟ ᱥᱢᱮᱞ ᱟᱨ ᱴᱮᱥᱴ ᱦᱚᱸ ᱵᱩᱡᱷᱟᱹᱜᱼᱟ᱾ ᱱᱤᱛᱚᱜ ᱵᱚᱱ ᱪᱮᱠ ᱟᱵᱚᱱ ᱟᱵᱚᱣᱟᱜ ᱜᱩᱲ ᱛᱟᱵᱚᱱ ᱦᱩᱭ ᱟᱠᱟᱱᱟ ᱪᱮ ᱵᱟᱝᱟ᱾ ᱚᱱᱟ ᱠᱷᱟᱹᱛᱤᱨ ᱜᱤᱱᱟᱹ ᱨᱮ ᱫᱟᱜ ᱤᱧ ᱤᱫᱤ ᱟᱠᱟᱫᱼᱟ᱾ ᱱᱤᱛᱚᱜ ᱫᱟᱜ ᱨᱮ ᱵᱟᱨᱭᱟ ᱯᱮ ᱰᱨᱚᱯ ᱵᱚᱱ ᱮᱢᱟᱵᱚᱱ ᱟᱨ ᱛᱤ ᱛᱮ ᱱᱚᱝᱠᱟ ᱩᱴᱷᱟᱹᱣ ᱠᱟᱛᱮ ᱵᱚᱱ ᱧᱮᱞᱟᱵᱚᱱ᱾ ᱱᱚᱜᱼᱚᱭ ᱛᱚᱨᱟ ᱪᱚᱠᱞᱮᱴ ᱞᱮᱠᱟ ᱧᱮᱞᱚᱜ ᱠᱟᱱᱟ, ᱡᱮᱞᱤ ᱡᱮᱞᱤ ᱦᱩᱭ ᱟᱠᱟᱱᱟ, ᱢᱟᱱᱮ ᱟᱵᱚ ᱜᱩᱲ ᱛᱟᱵᱚᱱ ᱯᱟᱨᱯᱷᱮᱠᱴ ᱟᱠᱟᱱᱟ ᱯᱤᱴᱷᱟᱹ ᱵᱮᱱᱟᱣ ᱵᱟᱠᱷᱨᱟ᱾ ᱱᱤᱛᱚᱜ ᱱᱚᱣᱟ ᱜᱮᱥ ᱠᱷᱚᱱᱤᱧ ᱟᱬᱜᱚᱭᱮᱫᱼᱟ ᱟᱨ ᱯᱤᱴᱷᱟᱹ ᱵᱚᱱ ᱵᱮᱱᱟᱣ ᱟᱵᱚᱱ᱾ ᱱᱚᱜᱼᱚᱭ ᱛᱚᱨᱟ ᱤᱧ ᱦᱚᱞᱚᱝ ᱤᱫᱤ ᱟᱠᱟᱫ, ᱱᱚᱣᱟ ᱫᱚ ᱟᱫᱟ ᱪᱟᱣᱞᱮ ᱦᱚᱞᱚᱝ ᱠᱟᱱᱟ᱾ ᱱᱤᱛᱚᱜ ᱠᱚᱢ ᱠᱚᱢ ᱱᱚᱣᱟ ᱜᱩᱲ ᱨᱮᱵᱚᱱ ᱮᱢᱟᱵᱚᱱ ᱟᱨ ᱢᱤᱫᱴᱤᱡ ᱵᱮᱴᱟᱨ ᱵᱚᱱ ᱵᱮᱱᱟᱣᱟᱵᱚᱱ᱾ ᱱᱚᱜᱼᱚᱭ ᱛᱚᱨᱟ ᱠᱚᱢ ᱠᱚᱢ ᱜᱮ ᱱᱟᱜ ᱮᱢ ᱯᱮ, ᱢᱤᱫ ᱫᱷᱟᱣ ᱛᱮ ᱫᱚ ᱟᱞᱚᱯᱮ ᱮᱢᱟ ᱯᱮ, ᱵᱟᱝᱠᱷᱟᱱ ᱫᱚ ᱚᱱᱟ ᱰᱩᱸᱵᱩᱜ ᱵᱮᱱᱟᱜᱼᱟ ᱟᱨ ᱯᱤᱴᱷᱟᱹ ᱫᱚ ᱵᱮᱥ ᱵᱟᱭ ᱵᱮᱱᱟᱜᱼᱟ᱾ ᱤᱧ ᱱᱚᱰᱮ ᱢᱤᱫᱴᱤᱡ ᱛᱤ ᱛᱤᱧ ᱜᱷᱟᱱᱴᱟᱭᱟ ᱟᱨ ᱢᱤᱫᱴᱤᱡ ᱛᱤ ᱛᱤᱧ ᱮᱢᱮᱜᱼᱟ᱾ ᱱᱚᱣᱟ ᱟᱯᱮ ᱪᱟᱦᱟᱣ ᱠᱷᱟᱱ ᱯᱮ ᱚᱠᱚᱭᱟᱜ ᱦᱮᱞᱯ ᱦᱚᱸᱯᱮ ᱤᱫᱤ ᱫᱟᱲᱮᱭᱟᱜᱼᱟ ᱯᱮ᱾ ᱱᱚᱣᱟ ᱛᱚᱨᱟ ᱧᱮᱞ ᱯᱮ, ᱱᱚᱣᱟ ᱢᱟ ᱦᱩᱭᱱᱟ᱾ ᱱᱚᱝᱠᱟ ᱜᱮ ᱱᱟᱜ ᱫᱚᱦᱚᱭ ᱯᱮ, ᱵᱮᱥᱤ ᱟᱞᱚᱯᱮ ᱢᱚᱴᱟᱭᱟ ᱠᱤ ᱵᱮᱥᱤ ᱟᱞᱚᱯᱮ ᱯᱚᱛᱲᱟᱭᱟ, ᱵᱟᱝᱠᱷᱟᱱ ᱫᱚ ᱯᱤᱴᱷᱟᱹ ᱫᱚ ᱵᱮᱥ ᱵᱟᱭ ᱜᱟᱱᱚᱜᱼᱟ᱾ ᱱᱤᱛᱚᱜ ᱫᱮᱞᱟ ᱛᱚᱵᱮ ᱯᱤᱴᱷᱟᱹ ᱵᱚᱱ ᱵᱮᱱᱟᱣ ᱟᱵᱚᱱ᱾ ᱯᱤᱴᱷᱟᱹ ᱵᱮᱱᱟᱣ ᱵᱟᱠᱷᱨᱟ ᱱᱚᱜᱼᱚᱭ ᱛᱚᱨᱟ ᱤᱧ ᱛᱤ ᱨᱮ ᱠᱚᱢ ᱫᱷᱟᱨᱟ ᱥᱩᱱᱩᱢᱤᱧ ᱤᱫᱤ ᱟᱠᱟᱫᱼᱟ, ᱮᱱᱠᱷᱟᱱ ᱛᱤ ᱨᱮ ᱵᱟᱭ ᱞᱟᱴᱠᱟᱜᱼᱟ᱾ ᱟᱨ ᱱᱚᱣᱟ ᱠᱚᱢ ᱫᱷᱟᱨᱟ ᱱᱚᱣᱟ ᱦᱚᱞᱚᱝ ᱟᱨ ᱜᱩᱲ ᱡᱟᱦᱟᱸ ᱢᱮᱥᱟ ᱠᱟᱛᱮ ᱛᱟᱦᱮᱸ ᱞᱮᱱ ᱛᱟᱦᱮᱸ, ᱚᱱᱟ ᱤᱫᱤ ᱠᱟᱛᱮ ᱱᱚᱣᱟ ᱯᱤᱴᱷᱟᱹᱧ ᱵᱮᱱᱟᱣᱮᱫᱼᱟ᱾ ᱱᱚᱣᱟ ᱯᱤᱴᱷᱟᱹ ᱫᱚ ᱱᱟᱜ ᱯᱚᱛᱲᱟ ᱛᱷᱟᱱᱟ ᱵᱮᱱᱟᱣ ᱯᱮ, ᱮᱱᱠᱷᱟᱱ ᱫᱚ ᱪᱷᱟᱱᱟᱣ ᱡᱚᱠᱷᱟᱜ ᱵᱷᱤᱛᱨᱤ ᱨᱮ ᱤᱥᱤᱱᱚᱜᱼᱟ᱾ ᱱᱤᱛᱚᱜ ᱫᱚ ᱠᱚᱢ ᱫᱷᱟᱨᱟ ᱨᱟᱥᱮᱧ ᱮᱢᱮᱜᱼᱟ ᱚᱱᱟ ᱪᱮᱛᱟᱱ ᱨᱮ, ᱱᱚᱣᱟ ᱠᱳᱴ ᱮᱜ ᱟᱹᱧ᱾ ᱡᱮᱦᱮᱛᱩ ᱨᱟᱥᱮ ᱯᱚᱥᱚᱱᱫᱟᱭ, ᱚᱱᱟ ᱠᱷᱟᱹᱛᱤᱨ ᱤᱧ ᱨᱟᱥᱮ ᱱᱚᱰᱮ ᱵᱤᱥᱛᱤ ᱫᱷᱟᱨᱟᱧ ᱮᱢ ᱟᱠᱟᱜᱼᱟ᱾ ᱟᱯᱮ ᱡᱟᱦᱟᱸ ᱞᱮᱠᱟ ᱯᱮ ᱠᱚᱢ ᱫᱷᱟᱨᱟ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱢᱟᱲᱟᱝ ᱠᱷᱚᱱ ᱥᱩᱱᱩᱢᱤᱧ ᱞᱚᱞᱚ ᱞᱮᱫ ᱛᱟᱦᱮᱸᱫ ᱤᱧ ᱜᱮᱥ ᱨᱮ᱾ ᱱᱤᱛᱚᱜ ᱫᱚ ᱱᱚᱜᱼᱚᱭ ᱛᱚ ᱧᱮᱞ ᱯᱮ, ᱥᱩᱱᱩᱢ ᱢᱟ ᱞᱚᱞᱚ ᱴᱷᱤᱠ ᱟᱠᱟᱱᱟ, ᱱᱤᱛᱚᱜ ᱚᱱᱟᱧ ᱮᱢᱮᱜᱼᱟ᱾ ᱟᱨ ᱱᱚᱣᱟ ᱪᱷᱟᱲᱟ ᱵᱟᱠᱷᱟᱱ ᱱᱚᱰᱮ ᱦᱚᱸ ᱢᱤᱰᱤᱭᱟᱢ ᱨᱮᱜᱮᱧ ᱫᱚᱦᱚ ᱠᱟᱜᱼᱟ ᱜᱮᱥ ᱫᱚ᱾ ᱱᱚᱜᱼᱚᱭ ᱛᱚ ᱧᱮᱞ ᱯᱮ, ᱟᱹᱰᱤ ᱵᱮᱥ ᱯᱷᱩᱞᱟᱹᱣ ᱟᱠᱟᱱᱟ, ᱡᱮᱦᱮᱛᱩ ᱟᱵᱚ ᱜᱩᱲ ᱛᱟᱵᱚᱱ ᱟᱹᱰᱤ ᱵᱮᱥ ᱛᱟᱦᱮᱸ ᱞᱮᱱ ᱛᱟᱦᱮᱸ ᱫᱚ ᱵᱮᱱᱟᱣ ᱡᱚᱠᱷᱚᱱ, ᱚᱱᱟ ᱠᱷᱟᱹᱛᱤᱨ ᱟᱹᱰᱤ ᱵᱮᱥ ᱯᱷᱩᱞᱟᱹᱣ ᱟᱠᱟᱱᱟ᱾ ᱟᱨ ᱧᱮᱞ ᱯᱮ, ᱵᱟᱱᱟᱨ ᱯᱟᱥᱴᱟ ᱤᱥᱤᱱ ᱮᱱᱟ, ᱱᱤᱛᱚᱜ ᱱᱚᱣᱟᱧ ᱨᱚᱞᱮᱜᱼᱟ᱾ ᱟᱨ ᱱᱚᱝᱠᱟ ᱜᱮ ᱡᱚᱛᱚ ᱵᱚᱱ ᱠᱚᱨᱟᱣ ᱟᱵᱚᱱ᱾ ᱤᱧ ᱱᱚᱰᱮ ᱪᱮᱫ ᱦᱚᱸ ᱵᱟᱹᱧ ᱮᱢ ᱟᱠᱟᱫᱼᱟ, ᱠᱷᱟᱹᱞᱤ ᱨᱟᱥᱮᱧ ᱮᱢ ᱟᱠᱟᱫᱼᱟ᱾ ᱟᱯᱮ ᱪᱟᱦᱟᱣ ᱠᱷᱟᱱ ᱯᱮ ᱱᱚᱰᱮ ᱱᱚᱰᱤᱭᱟ ᱯᱮ ᱮᱢ ᱫᱟᱲᱮᱭᱟᱜᱼᱟ ᱯᱮ, ᱵᱟᱫᱟᱢ ᱯᱮ ᱮᱢ ᱫᱟᱲᱮᱭᱟᱜᱼᱟ ᱯᱮ, ᱠᱟᱡᱩ ᱦᱩᱰᱤᱧ ᱦᱩᱰᱤᱧ ᱜᱮᱫ ᱠᱟᱛᱮ ᱯᱮ ᱮᱢ ᱫᱟᱲᱮᱭᱟᱜᱼᱟ ᱯᱮ, ᱠᱤᱥᱢᱤᱥ ᱦᱚᱸ ᱯᱮ ᱮᱢ ᱫᱟᱲᱮᱭᱟᱜᱼᱟ ᱯᱮ᱾ ᱚᱱᱟ ᱠᱚ ᱮᱢ ᱞᱮᱱᱠᱷᱟᱱ ᱟᱹᱰᱤ ᱵᱮᱥ ᱟᱨᱦᱚᱸ ᱴᱮᱥᱴ ᱵᱩᱡᱷᱟᱹᱜᱼᱟ᱾ ᱱᱚᱣᱟ ᱫᱚ ᱤᱧ ᱥᱤᱢᱯᱮᱞ ᱢᱮᱛᱷᱚᱰ ᱛᱤᱧ ᱠᱚᱨᱟᱣ ᱟᱠᱟᱫᱼᱟ, ᱡᱮ ᱡᱮᱢᱛᱤ ᱟᱵᱚ ᱚᱲᱟᱜ ᱠᱚᱨᱮ ᱵᱚᱱ ᱵᱮᱱᱟᱣ ᱟᱵᱚᱱ, ᱫᱤᱥᱚᱢ ᱠᱚᱨᱮ ᱵᱚᱱ ᱵᱮᱱᱟᱣ ᱟᱵᱚᱱ, ᱚᱱᱠᱟᱧ ᱵᱮᱱᱟᱣ ᱟᱠᱟᱫᱼᱟ᱾ ᱟᱨ ᱩᱭᱦᱟᱹᱨ ᱠᱟᱜ ᱯᱮ ᱱᱟ, ᱪᱷᱟᱬᱟ ᱡᱚᱠᱷᱟᱱ ᱱᱟᱜ ᱜᱮᱥ ᱨᱮᱱᱟᱜ ᱢᱤᱰᱤᱭᱟᱢ ᱨᱮᱱᱟᱜ ᱫᱚᱦᱚᱭ ᱯᱮ, ᱵᱟᱝᱠᱷᱟᱱ ᱫᱚ ᱨᱚᱸᱜᱚᱜᱼᱟ᱾ ᱟᱨ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱟᱹᱰᱤ ᱞᱚᱜᱚᱱ ᱛᱮ ᱦᱩᱭ ᱜᱚᱫᱚᱜᱼᱟ᱾ ᱢᱟᱛᱨᱚ ᱟᱫᱷᱟ ᱜᱷᱚᱱᱴᱟ ᱠᱤᱢᱵᱟ 45 ᱢᱤᱱᱤᱴ ᱜᱟᱱ ᱞᱟᱜᱟᱜᱼᱟ᱾ ᱱᱚᱜᱼᱚᱭ ᱛᱟᱦᱚᱞᱮ ᱧᱮᱞ ᱯᱮ, ᱯᱷᱳᱴᱳ ᱨᱮ ᱟᱹᱰᱤ ᱵᱮᱥ ᱧᱮᱞᱚᱜ ᱠᱟᱱᱟ᱾ ᱟᱨ ᱟᱯᱮ ᱡᱩᱫᱤ ᱱᱚᱣᱟ ᱵᱷᱤᱰᱤᱭᱳ ᱯᱚᱥᱚᱱᱫᱟᱜ ᱠᱟᱱᱟ ᱯᱮ, ᱞᱟᱭᱤᱠ ᱯᱮ ᱟᱨ ᱥᱟᱵᱥᱠᱨᱟᱭᱤᱵ ᱠᱟᱜ ᱯᱮ᱾